ᱫᱚᱦᱚ ᱟᱠᱟᱫᱟ ᱱᱚᱜᱼᱚᱭ ᱱᱚᱰᱮ᱾ ᱞᱟᱡ ᱦᱚᱲ ᱞᱮᱠᱟ ᱞᱟᱡ ᱨᱮᱢ ᱫᱚᱦᱚ ᱟᱠᱟᱫᱟ᱾ ᱞᱟᱡ ᱫᱚ ᱞᱟᱡ ᱦᱚᱲ ᱞᱮᱠᱟ, ᱞᱟᱡ ᱠᱟᱱ ᱜᱮᱭᱟ᱾ ᱢᱮᱱᱠᱷᱟᱱ ᱚᱱᱟ ᱨᱟᱱ ᱠᱟᱱᱟ, ᱱᱚᱰᱮᱧ ᱫᱚᱦᱚ ᱟᱠᱟᱫᱟ᱾ ᱚᱱᱟ ᱨᱟᱱᱤᱧ ᱞᱟᱜᱟᱣ ᱟᱢᱟ, ᱟᱨ ᱡᱚᱠ ᱫᱚ ᱡᱟᱹᱛ ᱨᱮ ᱵᱟᱭ ᱜᱮᱨ ᱢᱮᱭᱟ, ᱜᱮᱨᱮᱱᱴᱤ ᱠᱮ ᱥᱟᱛᱷ 100 ᱯᱨᱚᱛᱤᱥᱚᱛ ᱤᱧ ᱢᱮᱱᱮᱫ ᱠᱟᱱᱟ᱾ ᱡᱤᱱᱫᱜᱤ ᱨᱮ ᱡᱟᱹᱛ ᱨᱮᱜᱮ ᱩᱱᱤ ᱡᱚᱠ ᱫᱚ ᱵᱟᱭ ᱜᱮᱨ ᱫᱟᱲᱮᱭᱟᱢᱟ, ᱱᱚᱣᱟ ᱨᱟᱱ ᱛᱟᱦᱮᱱ ᱵᱷᱳᱨ᱾ ᱪᱮᱫ ᱚᱱᱟ ᱞᱟᱡ ᱨᱮᱫᱚ ᱨᱟᱱ ᱫᱚᱢ ᱫᱚᱦᱚ ᱠᱟᱫᱟ? ᱪᱮᱫ ᱨᱟᱱ? ᱚᱠᱟ ᱴᱷᱮᱡ ᱵᱷᱟᱞᱟᱧ ᱫᱚᱦᱚᱭᱟ? ᱟᱫᱚ ᱱᱚᱰᱮᱧ ᱫᱚᱦᱚ ᱠᱟᱫᱟ ᱵᱚᱞᱮ ᱱᱚᱣᱟ ᱨᱟᱱ᱾ ᱟᱫᱚᱧ ᱢᱮᱱᱫᱟ ᱪᱮᱫ ᱮ ᱰᱩᱦᱩ ᱠᱟᱫᱟ? ᱰᱩᱦᱩ ᱫᱚ ᱵᱟᱝ, ᱱᱚᱣᱟ ᱨᱟᱱ ᱠᱟᱱᱟ᱾ ᱟᱸᱡᱚᱢ ᱢᱮ, ᱱᱚᱣᱟ ᱨᱟᱱᱤᱧ ᱩᱰᱩᱠᱮᱫ ᱠᱟᱱᱟ ᱟᱨ ᱞᱟᱜᱟᱣ ᱢᱮ᱾ ᱟᱨ ᱱᱚᱣᱟ ᱨᱟᱱᱮᱢ ᱞᱟᱜᱟᱣ ᱞᱮᱠᱷᱟᱡ ᱡᱚᱠ ᱫᱚ ᱵᱟᱠᱚ ᱜᱮᱨ ᱢᱮᱭᱟ᱾ ᱟᱨ ᱟᱢ ᱥᱟᱶ ᱥᱟᱶᱛᱮ ᱡᱟᱦᱟᱸᱭ ᱱᱚᱣᱟ ᱨᱟᱱ, ᱟᱨ ᱡᱟᱦᱟᱸᱭ ᱜᱚᱜᱚ ᱦᱚᱲ ᱦᱚᱸ ᱥᱮ ᱠᱩᱲᱤ ᱦᱚᱲ ᱥᱮ ᱵᱟᱹᱦᱩ ᱠᱩᱲᱤ ᱡᱚᱠ ᱯᱮ ᱵᱚᱛᱚᱨ ᱟᱠᱚ ᱠᱟᱱ ᱠᱷᱟᱡ, ᱡᱚᱠ ᱯᱮ ᱵᱚᱛᱚᱨ ᱟᱠᱚ ᱠᱟᱱ ᱠᱷᱟᱡ, ᱚᱱᱟ ᱨᱮᱱᱟᱜ ᱨᱟᱱ ᱛᱮᱦᱮᱧ ᱫᱚ ᱟᱯᱮ ᱯᱮ ᱪᱮᱫᱟ᱾ ᱛᱮᱦᱮᱧ ᱪᱮᱫ ᱟᱯᱮ ᱠᱟᱱᱟ᱾ ᱟᱨ ᱚᱱᱟ ᱨᱮᱭᱟᱜ ᱨᱟᱱ, ᱚᱱᱟ ᱨᱟᱱ ᱞᱟᱜᱟᱣ ᱯᱮ, ᱡᱚᱠ ᱫᱚ ᱜᱮᱨᱮᱱᱴᱤ ᱠᱮ ᱥᱟᱛᱷ ᱤᱧ ᱢᱮᱱᱮᱫ ᱠᱟᱱᱟ, ᱵᱟᱠᱚ ᱜᱮᱨ ᱯᱮᱭᱟ, ᱡᱟᱹᱛ ᱨᱮ ᱵᱟᱠᱚ ᱜᱮᱨ ᱯᱮᱭᱟ᱾ ᱟᱨ ᱱᱚᱣᱟ ᱨᱟᱱ ᱫᱚ ᱜᱟᱹᱪᱷᱤ ᱦᱚᱸ ᱵᱩᱜᱤ ᱛᱮ ᱡᱚᱠ ᱢᱮᱱᱟᱜ ᱠᱚᱣᱟ, ᱮᱠᱫᱚᱢ ᱵᱩᱜᱤ ᱛᱮᱠᱚ ᱜᱮᱜᱮᱨ ᱠᱟᱱᱟ, ᱵᱩᱜᱤ ᱛᱮᱠᱚ ᱞᱟᱴᱷᱟᱜ ᱠᱟᱱᱟ᱾ ᱛᱩᱫ ᱦᱚᱸ ᱵᱟᱹᱧ ᱛᱩᱫᱟ, ᱨᱚᱦᱚᱭ ᱦᱚᱸ ᱵᱟᱹᱧ ᱨᱚᱦᱚᱭᱟ, ᱵᱟᱹᱧ ᱛᱩᱫᱟ ᱮᱱᱛᱮ᱾ ᱤᱱᱟᱹᱜ ᱡᱚᱠ ᱫᱚ ᱮᱱᱛᱮ ᱡᱟᱦᱟᱱᱟᱜ ᱡᱤᱱᱤᱥ ᱨᱮ ᱞᱟᱜᱟᱣ ᱨᱮ ᱱᱤᱛᱚᱜ ᱫᱟᱞ ᱠᱷᱟᱡ ᱫᱟᱞ ᱤᱧ, ᱮᱱᱦᱚᱸ ᱵᱟᱹᱧ ᱛᱩᱫᱟ, ᱵᱟᱹᱧ ᱛᱩᱫᱟ᱾ ᱛᱩᱫᱟ ᱵᱚᱞᱮ, ᱦᱤᱨᱠᱷᱟᱹ ᱜᱮ ᱡᱚᱠ ᱠᱚ ᱜᱮᱜᱮᱨ ᱠᱟᱱᱟ, ᱞᱟᱴᱷᱟᱜ ᱠᱟᱱᱟ ᱠᱚ᱾ ᱟᱫᱚ ᱜᱟᱹᱪᱷᱤ ᱜᱮ ᱛᱩᱫ ᱦᱚᱸ ᱵᱟᱹᱧ ᱛᱩᱫᱟ ᱤᱧ ᱫᱚ᱾ ᱪᱮᱫ ᱞᱮᱠᱟ ᱡᱚᱠ ᱠᱚ ᱞᱟᱜᱟ ᱠᱟᱱᱟ, ᱜᱮᱜᱮᱨ ᱠᱟᱱᱟ ᱠᱚ, ᱩᱱᱠᱩ ᱜᱮ ᱚᱲᱟᱜ ᱛᱤᱧ ᱪᱟᱞᱟᱜᱼᱟ᱾ ᱱᱩᱠᱩ ᱤᱭᱟᱹ ᱠᱚ ᱛᱩᱫ ᱦᱚᱪᱚᱣᱟᱱ ᱜᱮ, ᱠᱟᱹᱢᱤ ᱦᱚᱲ ᱢᱟᱞᱮ ᱧᱟᱢ ᱟᱠᱟᱫ ᱠᱚ, ᱱᱩᱠᱩ ᱠᱚ ᱛᱩᱫ ᱦᱚᱪᱚᱣᱟᱱ ᱜᱮ᱾ ᱢᱟ ᱱᱟᱦᱟᱜ ᱨᱚᱦᱚᱭ ᱫᱚ ᱡᱟᱦᱟᱸ ᱞᱮᱠᱟ ᱛᱤᱧ ᱜᱚᱲᱚ ᱟᱠᱚᱣᱟ᱾ ᱤᱧ ᱫᱚ ᱛᱩᱫ ᱦᱚᱸ ᱵᱟᱹᱧ ᱜᱚᱲᱚ ᱟᱠᱚᱣᱟ ᱛᱩᱫ ᱫᱚ, ᱟᱫᱚ ᱠᱟᱡᱟᱠ ᱠᱚ ᱞᱟᱴᱷᱟᱜ ᱠᱟᱱᱟ ᱡᱚᱠ᱾ ᱤᱧ ᱨᱮᱱ ᱵᱟᱵᱟ ᱦᱚᱲ ᱡᱟᱦᱟᱱᱟᱜ ᱮ ᱢᱤᱛᱟᱹᱧ ᱠᱷᱟᱡ, ᱢᱮᱛᱟᱭᱟᱹᱧ ᱱᱟᱦᱟᱜ ᱵᱚᱦᱚᱜ ᱦᱟᱹᱥᱩᱭᱤᱫᱤᱧᱟ, ᱵᱟᱹᱧ ᱛᱩᱫᱟ, ᱚᱱᱠᱟᱭ ᱮᱲᱮᱭᱤᱧ᱾ ᱟᱨ ᱛᱟᱦᱮᱱᱟ ᱡᱚᱠ ᱠᱚ ᱜᱮᱜᱮᱨ ᱠᱟᱱ, ᱡᱚᱠ ᱠᱚ ᱞᱟᱜᱟᱭᱤᱧᱟ᱾ ᱪᱤᱞᱤ ᱛᱩᱫᱟ? ᱵᱟᱹᱧ ᱛᱩᱫᱟ, ᱚᱠᱚᱭ ᱛᱚᱨᱟ ᱚᱲᱟᱜ ᱛᱮᱜᱤᱧ ᱪᱟᱞᱟᱜᱼᱟ᱾ ᱫᱟᱜ ᱠᱟᱹᱢᱤ ᱠᱷᱚᱱᱮᱢ ᱦᱮᱡ ᱮᱱᱟ᱾ ᱟᱞᱟᱝ ᱫᱚ ᱜᱟᱹᱪᱷᱤ ᱛᱩᱫ ᱦᱚᱲ ᱞᱟᱝ ᱧᱟᱢ ᱟᱠᱟᱫ ᱠᱚᱣᱟ᱾ ᱛᱤᱱᱟᱹᱜ ᱠᱚᱥᱴᱚ ᱛᱤᱧ ᱧᱟᱢ ᱟᱠᱟᱫ ᱠᱚᱣᱟ᱾ ᱟᱨ ᱵᱷᱟᱜᱮ ᱫᱟᱜ ᱟᱠᱟᱫᱟᱭ, ᱫᱟᱜ ᱟᱠᱟᱫᱟᱭ, ᱟᱨ ᱟᱢ ᱫᱚ ᱠᱟᱹᱢᱤ ᱦᱚᱲ ᱵᱟᱹᱜᱤ ᱠᱟᱛᱮ ᱪᱮᱫᱟᱜ ᱮᱢ ᱦᱮᱡ ᱮᱱᱟ? ᱪᱮᱫᱟᱜ? ᱪᱮᱫᱟᱜ ᱵᱟᱹᱧ ᱦᱤᱡᱩᱜ? ᱪᱮᱫᱟᱜ ᱮᱢ ᱦᱤᱡᱩᱜᱼᱟ? ᱚᱸᱰᱮ ᱠᱟᱹᱢᱤ ᱦᱚᱲ ᱞᱟᱝ ᱞᱟᱜᱟᱣ ᱟᱠᱟᱫ ᱠᱚᱣᱟ᱾ ᱡᱚᱠ ᱠᱚ ᱞᱟᱜᱟᱭᱤᱫᱤᱧᱟ ᱤᱧ ᱫᱚ᱾ ᱟᱨᱮ, ᱟᱞᱟᱝ ᱫᱚ ᱪᱟᱥᱚᱜ ᱠᱟᱱᱟ ᱞᱟᱝ, ᱠᱷᱮᱛᱤ ᱠᱟᱹᱢᱤ ᱦᱚᱲ ᱠᱟᱱᱟ ᱞᱟᱝ, ᱟᱨ ᱠᱷᱮᱛ ᱠᱷᱚᱱ ᱡᱚᱠ ᱮ ᱞᱟᱜᱟ ᱞᱮᱠᱷᱟᱱ ᱚᱲᱟᱜ ᱛᱮᱢ ᱫᱟᱹᱲᱟ? ᱛᱚᱵᱮ ᱪᱤᱠᱟᱹ ᱛᱮᱞᱟᱝ ᱪᱟᱥᱚᱜᱼᱟ? ᱵᱟᱹᱧ ᱛᱩᱫᱟ ᱤᱧ ᱫᱚ᱾ ᱛᱩᱫ ᱦᱚᱪᱚ ᱠᱚ ᱩᱱᱠᱩ ᱜᱮ᱾ ᱟᱢ ᱫᱚ ᱡᱚᱠ ᱮᱢ ᱵᱚᱛᱚᱨ ᱟᱠᱚ ᱠᱷᱟᱡ ᱪᱤᱠᱟᱹ ᱛᱮᱞᱟᱝ ᱪᱟᱥᱚᱜᱼᱟ? ᱟᱫᱚ ᱩᱱᱠᱩ ᱫᱚ ᱠᱟᱹᱢᱤ ᱦᱚᱲ ᱞᱟᱝ ᱞᱟᱜᱟᱣ ᱟᱠᱟᱫ ᱠᱚᱣᱟ᱾ ᱟᱨ ᱩᱱᱠᱩ ᱦᱚᱸ ᱛᱚᱵᱮ ᱠᱚ ᱧᱟᱢ ᱞᱮᱠᱚ ᱠᱷᱟᱡ, ᱩᱱᱠᱩ ᱦᱚᱸᱠᱚ ᱫᱟᱹᱲ ᱞᱮᱠᱷᱟᱡ, ᱚᱠᱚᱭ ᱛᱚᱵᱮ ᱪᱟᱥᱚᱜᱼᱟ? ᱩᱱᱠᱩ ᱫᱚ ᱵᱟᱠᱚ ᱵᱚᱛᱚᱨᱚᱜ ᱠᱟᱱᱟ, ᱟᱨ ᱩᱱᱠᱩ ᱴᱷᱮᱡ ᱫᱚᱠᱚ ᱞᱟᱴᱷᱟᱜ ᱠᱟᱱ ᱜᱮᱭᱟ ᱟᱨ ᱠᱚ ᱪᱷᱟᱰᱟᱣ ᱜᱚᱫ ᱮᱫ ᱠᱚᱣᱟ᱾ ᱟᱫᱚ ᱟᱢ ᱴᱷᱮᱱ ᱠᱚ ᱞᱟᱴᱷᱟᱜ ᱠᱷᱟᱡ ᱪᱷᱟᱰᱟᱣ ᱜᱚᱫ ᱠᱚᱢᱮ᱾ ᱵᱚᱛᱚᱨᱚᱜ ᱠᱟᱱᱟ ᱤᱱᱟᱹᱜ ᱜᱮ᱾ ᱤᱱᱟᱹᱜ ᱜᱮᱢ ᱵᱚᱛᱚᱨᱚᱜ ᱠᱟᱱᱟ? ᱤᱧ ᱫᱚ ᱟᱹᱰᱤ ᱠᱟᱡᱟᱠ ᱤᱧ ᱵᱚᱛᱚᱨᱚᱜ ᱠᱟᱱᱟ, ᱤᱧ ᱫᱚ ᱵᱟᱹᱧ ᱛᱩᱫᱟ᱾ ᱡᱚᱠ ᱮᱢ ᱵᱚᱛᱚᱨᱚᱜ ᱠᱷᱟᱡ ᱪᱤᱠᱟᱹ ᱛᱮᱵᱚᱱ ᱪᱟᱥᱚᱜᱼᱟ? ᱦᱮᱸ? ᱩᱱᱠᱩ ᱦᱚᱸᱠᱚ ᱵᱚᱛᱚᱨ ᱠᱚ ᱠᱷᱟᱡ ᱛᱚᱵᱮ ᱩᱱᱠᱩ ᱦᱚᱸᱠᱚ ᱪᱟᱞᱟᱣ ᱞᱮᱱ ᱠᱷᱟᱡ ᱚᱠᱚᱭ ᱛᱩᱫᱟ, ᱚᱠᱚᱭ ᱨᱚᱦᱚᱭᱟ? ᱠᱟᱹᱢᱤ ᱦᱚᱲ ᱞᱟᱝ ᱧᱟᱢ ᱟᱠᱟᱫ ᱠᱚ ᱪᱮᱫ ᱟᱫᱚ? ᱵᱟᱝ᱾ ᱟᱪᱪᱷᱟ, ᱴᱷᱤᱠ ᱜᱮᱭᱟ᱾ ᱡᱚᱸᱠ ᱡᱩᱫᱤᱢ ᱵᱚᱛᱚᱨ ᱟᱠᱚ ᱠᱟᱱ ᱠᱷᱟᱱ, ᱚᱱᱟ ᱨᱮᱭᱟᱜ ᱦᱚᱸ ᱟᱹᱰᱤ ᱢᱚᱡᱽ ᱩᱯᱟᱹᱭ ᱢᱮᱱᱟᱜᱼᱟ᱾ ᱧᱮᱞ ᱢᱮ, ᱟᱵᱚ ᱦᱚᱲ ᱦᱚᱯᱚᱱ ᱫᱚ ᱪᱟᱥᱟ ᱜᱮ ᱛᱟᱵᱚᱱ ᱱᱩᱠᱨᱤ ᱠᱟᱹᱢᱤ, ᱪᱟᱥᱟ ᱜᱮ ᱛᱟᱵᱚᱱ ᱱᱩᱠᱨᱤ ᱠᱟᱹᱢᱤ᱾ ᱱᱤᱛ ᱵᱚᱱ ᱪᱟᱥ ᱞᱮᱠᱷᱟᱱ ᱵᱚᱪᱷᱚᱨ ᱡᱚᱢ ᱦᱩᱭᱩᱜ ᱛᱟᱵᱚᱱᱟ᱾ ᱟᱨ ᱟᱢ ᱫᱚ ᱡᱩᱫᱤ ᱡᱚᱸᱠ ᱮᱢ ᱵᱚᱛᱚᱨ ᱠᱚ ᱠᱷᱟᱱ, ᱪᱤᱠᱟᱹᱛᱮ ᱪᱟᱥᱵᱟᱥ ᱫᱚ ᱦᱩᱭᱩᱜ ᱛᱟᱵᱚᱱᱟ? ᱪᱤᱠᱟᱹ ᱛᱮᱞᱟᱝ ᱪᱟᱥᱚᱜᱼᱟ? ᱵᱟᱹᱧ ᱛᱩᱫᱟ ᱤᱧ ᱫᱚ, ᱞᱟᱹᱭᱟᱢ ᱠᱟᱹᱱᱟᱹᱧ᱾ ᱤᱧ ᱜᱮᱠᱚ ᱞᱟᱜᱟᱭᱤᱫᱤᱧ ᱠᱟᱱᱟ ᱡᱚᱸᱠ᱾ ᱟᱢ ᱫᱚ ᱧᱮᱞ ᱢᱮ, ᱥᱩᱨ ᱫᱤᱱ ᱠᱷᱚᱱ ᱮᱴᱟᱜ ᱡᱟᱹᱛ ᱟᱵᱚᱣᱟᱜ ᱡᱟᱭᱜᱟ ᱡᱚᱢᱤᱱ ᱠᱷᱚᱱ ᱠᱚ ᱞᱟᱜᱟᱭᱮᱫ ᱠᱚᱣᱟ, ᱟᱨ ᱟᱢ ᱫᱚ ᱡᱚᱸᱠ ᱠᱚ ᱞᱟᱜᱟᱭᱮᱫ ᱢᱮᱭᱟ᱾ ᱟᱫᱚ ᱡᱚᱸᱠ ᱩᱱᱟᱹᱜ ᱮᱢ ᱵᱚᱛᱚᱨ ᱟᱠᱚᱣᱟ? ᱩᱱᱠᱩ ᱡᱚᱸᱠ ᱜᱮ ᱡᱟᱭᱜᱟ ᱡᱚᱢᱤᱱ ᱮᱢ ᱟᱲᱟᱜ ᱮᱭᱟ? ᱡᱟᱦᱟᱸᱭ ᱦᱚᱲ ᱥᱮ ᱡᱟᱦᱟᱸᱭ ᱡᱟᱹᱛ ᱜᱮ ᱟᱢ ᱡᱟᱭᱜᱟ ᱡᱚᱢᱤᱱ ᱮᱢ ᱨᱮᱡ ᱞᱮᱠᱷᱟᱡ, ᱡᱤᱣᱤ ᱦᱚᱸ ᱡᱤᱣᱤᱢ ᱟᱞᱟᱭᱟ, ᱡᱤᱣᱤᱢ ᱟᱞᱟᱭᱟ᱾ ᱟᱨᱮᱢ ᱢᱮᱱᱟ, "ᱤᱧ ᱫᱚ ᱱᱚᱣᱟ ᱡᱟᱭᱜᱟ ᱡᱚᱢᱤᱱ ᱫᱚ ᱟᱲᱟᱜ ᱜᱮ ᱵᱟᱹᱧ ᱟᱲᱟᱜᱟ, ᱵᱚᱨᱪᱚᱝ ᱤᱧᱟᱹᱜ ᱡᱤᱣᱤᱧ ᱟᱞᱟᱭ ᱛᱤᱧᱟ᱾" ᱟᱫᱚ ᱡᱚᱸᱠ ᱫᱚ ᱵᱚᱞᱮ ᱟᱞᱟᱭ ᱜᱮᱭᱟ, ᱧᱮᱞ᱾ ᱢᱮᱱᱠᱷᱟᱱ ᱱᱩᱠᱩ ᱴᱷᱮᱱ ᱫᱚ ᱵᱟᱹᱧ ᱟᱞᱟᱭᱟ᱾ ᱧᱮᱞ ᱠᱮᱫᱟᱢ, ᱧᱮᱞ ᱠᱮᱫᱟᱢ? ᱟᱞᱟᱭ ᱜᱮ ᱵᱟᱹᱧ ᱟᱞᱟᱭᱟ᱾ ᱦᱮᱸ, ᱪᱤᱞᱤ ᱡᱚᱸᱠ᱾ ᱩᱱᱤ ᱨᱮ, ᱪᱤᱞᱤ ᱦᱩᱭᱩᱜ ᱛᱤᱧᱟ ᱩᱱᱤ? ᱜᱮᱨ ᱦᱚᱪᱚᱭᱟ ᱤᱧᱟᱹᱜ ᱡᱟᱸᱜᱟ ᱨᱮ᱾ ᱧᱮᱞ ᱢᱮ, ᱩᱱᱤ ᱫᱚ ᱡᱟᱝ ᱠᱚᱦᱚᱸ ᱵᱟᱹᱱᱩᱜ ᱛᱟᱭᱟ, ᱮᱠᱮᱱ ᱡᱤᱞ, ᱟᱨ ᱩᱱᱤᱢ ᱵᱚᱛᱚᱨᱟᱭ ᱠᱟᱱᱟ᱾ ᱟᱨ ᱦᱚᱲ ᱫᱚ ᱡᱟᱦᱟᱸᱭ ᱡᱟᱹᱛ, ᱮᱴᱟᱜ ᱡᱟᱹᱛ ᱮ ᱨᱮᱡ ᱞᱮᱠᱷᱟᱡ ᱡᱟᱭᱜᱟ ᱡᱚᱢᱤᱱ, ᱩᱱᱤ ᱫᱚ ᱵᱟᱢ ᱵᱚᱛᱚᱨᱟᱭᱟ᱾ ᱟᱨ ᱡᱚᱸᱠ ᱫᱚ ᱡᱟᱭᱜᱟᱢ ᱟᱲᱟᱜ ᱮᱭᱟ, ᱦᱮᱸ, ᱩᱱᱤ ᱵᱚᱛᱚᱨ ᱛᱮᱜᱮᱢ ᱫᱟᱹᱲᱟ᱾ ᱧᱮᱞ ᱢᱮ, ᱟᱸᱡᱚᱢ ᱢᱮ, ᱡᱚᱸᱠ ᱠᱷᱚᱱ ᱵᱟᱧᱪᱟᱜ ᱞᱟᱹᱜᱤᱫ ᱢᱤᱫᱴᱮᱱ ᱩᱯᱟᱹᱭ ᱢᱮᱱᱟᱜᱼᱟ ᱟᱨ ᱢᱤᱫᱴᱮᱱ ᱨᱟᱱ ᱢᱮᱱᱟᱜᱼᱟ᱾ ᱟᱨ ᱚᱱᱟ ᱫᱟᱜ ᱮᱢ ᱯᱩᱨᱟᱹ ᱠᱮᱫᱟ? ᱫᱟᱜ ᱞᱟᱹᱜᱤᱫ ᱦᱚᱲ ᱠᱚ ᱥᱮᱵᱟ ᱫᱮᱣᱟᱭᱮᱫᱟ, ᱡᱮᱢᱚᱱ ᱫᱟᱜ ᱞᱟᱹᱜᱤᱫ ᱦᱚᱲ ᱩᱱᱟᱹᱜ ᱠᱚ ᱠᱩᱨᱩᱢᱩᱴᱩᱭᱮᱫᱟ, ᱩᱱᱟᱹᱜ ᱠᱚ ᱠᱚᱭᱚᱜ ᱦᱚᱨ ᱟᱠᱟᱫᱟ, ᱫᱟᱜ ᱞᱮᱠᱷᱟᱡ ᱜᱟᱹᱪᱷᱤ ᱛᱩᱫ ᱦᱩᱭᱩᱜᱼᱟ, ᱨᱚᱦᱚᱭ ᱦᱩᱭᱩᱜᱼᱟ᱾ ᱟᱨᱦᱚᱸ ᱢᱮᱱᱫᱟ ᱟᱢ ᱫᱚ ᱫᱟᱜ ᱯᱷᱩᱲ ᱟᱸᱡᱮᱫ, ᱡᱚᱸᱠ ᱵᱚᱛᱚᱨ ᱛᱮᱜᱮ, ᱚᱱᱟ ᱤᱭᱟᱹ ᱛᱮᱜᱮ ᱛᱚ ᱩᱱᱟᱹᱜ ᱫᱤᱱ ᱠᱷᱚᱡ ᱫᱚ ᱵᱟᱭ ᱫᱟᱜ ᱮᱫ ᱠᱟᱱ ᱛᱟᱦᱮᱱᱟ᱾ ᱱᱚᱜᱼᱚ ᱱᱚᱝᱠᱟ ᱜᱚᱜᱚ ᱦᱚᱲ ᱡᱚᱸᱠ ᱠᱚ ᱵᱚᱛᱚᱨ, ᱚᱱᱟ ᱛᱮᱜᱮ ᱵᱟᱭ ᱫᱟᱜ ᱮᱫ ᱠᱟᱱ ᱛᱟᱦᱮᱸᱫ᱾ ᱟᱫᱚ ᱪᱮᱫ ᱤᱧ ᱵᱟᱹᱧ ᱠᱟᱹᱢᱤ ᱛᱮᱫᱚ, ᱩᱱᱠᱩ ᱠᱟᱹᱢᱤ ᱦᱚᱲ ᱢᱮᱱᱟᱜ ᱠᱚᱣᱟ᱾ ᱟᱨ ᱩᱱᱠᱩ ᱦᱚᱸᱠᱚ ᱵᱚᱛᱚᱨᱚᱜ ᱠᱷᱟᱡ, ᱩᱱᱠᱩ ᱦᱚᱸ ᱵᱟᱠᱚ ᱠᱟᱹᱢᱤ ᱠᱷᱟᱡ᱾ ᱩᱱᱠᱩ ᱫᱚ ᱵᱟᱠᱚ ᱵᱚᱛᱚᱨᱚᱜ ᱠᱟᱱᱟ᱾ ᱵᱟᱠᱚ ᱵᱚᱛᱚᱨᱚᱜ᱾ ᱩᱱᱠᱩ ᱫᱚ ᱵᱩᱡᱽ᱾ ᱟᱸᱡᱚᱢ ᱢᱮ, ᱡᱚᱸᱠ ᱠᱷᱚᱱ ᱵᱟᱧᱪᱟᱜ ᱞᱟᱹᱜᱤᱫ ᱢᱤᱫᱴᱟᱝ ᱩᱯᱟᱹᱭ ᱢᱮᱱᱟᱜᱼᱟ ᱟᱨ ᱢᱤᱫᱴᱟᱝ ᱨᱟᱱ ᱢᱮᱱᱟᱜᱼᱟ᱾ ᱪᱮᱫ ᱩᱯᱟᱹᱭ ᱢᱮᱱᱟᱜᱼᱟ? ᱪᱮᱫ ᱮᱢ ᱩᱯᱟᱹᱭ ᱫᱟᱲᱮᱭᱟᱜᱼᱟ? ᱩᱯᱟᱹᱭ ᱫᱟᱲᱮᱭᱟᱜ ᱟᱹᱧ, ᱟᱨ ᱚᱱᱟ ᱨᱟᱱᱤᱧ ᱞᱟᱜᱟᱣᱟᱢᱟ, ᱟᱨ ᱚᱱᱟ ᱨᱟᱱᱤᱧ ᱞᱟᱜᱟᱣᱟᱢᱟ, ᱟᱨ ᱪᱟᱞᱟᱜ ᱢᱮ ᱠᱷᱮᱛ ᱛᱮ᱾ ᱟᱨ ᱦᱟᱯᱮ, ᱦᱟᱯᱮ, ᱛᱷᱟᱢᱟᱠᱩᱨ ᱫᱚ ᱢᱚᱪᱟ ᱨᱮᱠᱚ ᱡᱚᱢᱟ᱾ ᱤᱧ ᱫᱚ ᱛᱷᱟᱢᱟᱠᱩᱨ ᱫᱚ ᱵᱟᱹᱧ ᱡᱚᱢᱟ᱾ ᱛᱷᱟᱢᱟᱠᱩᱨ ᱡᱚᱢ ᱠᱟᱛᱮ ᱫᱚ ᱟᱢ ᱢᱟ ᱢᱚᱪᱟ ᱨᱮᱢ ᱠᱚᱯᱮᱫ ᱠᱟᱜ ᱛᱷᱟᱢᱟᱠᱩᱨ᱾ ᱡᱚᱢ ᱫᱚᱭ ᱪᱤᱠᱟᱹᱜᱼᱟ? ᱟᱸᱡᱚᱢ ᱢᱮ, ᱚᱱᱟ ᱠᱷᱚᱱ ᱢᱟᱨᱟᱝ ᱨᱟᱱ ᱢᱮᱱᱟᱜᱼᱟ᱾ ᱚᱱᱟ ᱨᱟᱱ ᱡᱩᱫᱤᱢ ᱞᱟᱜᱟᱣ ᱞᱮᱠᱷᱟᱱ ᱛᱤᱥ ᱦᱚᱸ ᱡᱚᱠ ᱫᱚ ᱵᱟᱭ ᱜᱮᱨ ᱫᱟᱲᱮᱭᱟᱢᱟ᱾ ᱜᱮᱨ ᱜᱮ ᱵᱟᱭ ᱜᱮᱨ ᱢᱮᱭᱟ᱾ ᱪᱮᱫ ᱨᱟᱱ? ᱜᱮᱨᱮᱱᱴᱤ ᱠᱮ ᱥᱟᱛ᱾ ᱚᱱᱟ ᱤᱭᱟᱹ, ᱦᱟᱯᱮ᱾ ᱤᱭᱟᱹ, ᱥᱤᱢ ᱤᱡ, ᱥᱤᱢ ᱤᱡ᱾ ᱟᱢ ᱜᱮᱢ ᱵᱟᱰᱟᱭ ᱠᱷᱟᱡ ᱛᱚᱵᱮ ᱪᱮᱫᱟᱜ ᱵᱟᱢ ᱞᱟᱜᱟᱣ ᱫᱟ? ᱤᱧ ᱞᱟᱹᱭᱟᱢ ᱠᱟᱱᱟ ᱚᱱᱟ ᱨᱟᱱ᱾ ᱠᱚᱫᱚ ᱵᱟᱹᱧ ᱞᱟᱜᱟᱣᱟ ᱤᱧ ᱫᱚ᱾ ᱟᱸᱡᱚᱢ᱾ ᱚᱱᱟ ᱠᱚᱫᱚᱧ ᱵᱟᱲᱟᱭ ᱜᱮᱭᱟ, ᱵᱩᱡᱽ? ᱚᱱᱟ ᱠᱚ ᱨᱟᱱ ᱫᱚ ᱵᱟᱝ, ᱤᱧ ᱚᱠᱟᱴᱟᱜ ᱤᱧ ᱵᱟᱰᱟᱭᱟ ᱚᱱᱟ ᱫᱚ ᱵᱟᱢ ᱵᱟᱰᱟᱭᱟ᱾ 100% ᱚᱱᱟ ᱨᱟᱱᱮ ᱠᱟᱢᱟ, ᱜᱮᱨᱮᱱᱴᱤ ᱠᱮ ᱥᱟᱛ᱾ ᱪᱮᱫ ᱚᱱᱟ ᱰᱤᱵᱤᱭᱟ ᱥᱩᱱᱩᱢ? ᱵᱟᱝ, ᱟᱢ ᱮᱴᱟᱜ ᱮᱴᱟᱜ ᱮᱢ ᱨᱚᱲᱮᱫ ᱠᱟᱱᱟ᱾ ᱱᱚᱣᱟ ᱨᱟᱱ ᱚᱠᱚᱭᱴᱟᱜ ᱠᱳᱢᱯᱟᱱᱤ ᱜᱮ ᱵᱟᱠᱚ ᱵᱮᱱᱟᱣ ᱫᱟᱲᱮᱭᱟᱜᱼᱟ᱾ ᱵᱮᱱᱟᱣ ᱫᱚᱠᱚ ᱵᱮᱱᱟᱣ ᱟᱠᱟᱫᱟ, ᱢᱮᱱᱠᱷᱟᱱ ᱵᱟᱠᱚ ᱵᱟᱰᱟᱭᱟ᱾ ᱵᱩᱡᱷᱟᱹᱣ ᱠᱮᱫᱟ? ᱵᱟᱠᱚ ᱵᱟᱲᱟᱭᱟ? ᱵᱟᱦ, ᱥᱟᱢᱟᱱ ᱫᱚᱠᱚ ᱧᱮᱞ ᱟᱠᱟᱫ ᱜᱮᱭᱟ, ᱚᱱᱟ ᱨᱮᱦᱮᱫ ᱨᱟᱱ ᱫᱚᱠᱚ ᱧᱮᱞ ᱟᱠᱟᱫ ᱜᱮᱭᱟ, ᱢᱮᱱᱠᱷᱟᱱ ᱚᱠᱟ ᱠᱚᱨᱮ ᱠᱚ ᱨᱟᱱᱟ, ᱚᱠᱟ ᱵᱟᱝ, ᱚᱱᱟ ᱵᱟᱠᱚ ᱵᱟᱲᱟᱭᱟ᱾ ᱟᱸᱡᱚᱢ ᱢᱮ᱾ ᱪᱮᱫ ᱞᱮᱠᱟᱱ ᱨᱟᱱ ᱠᱟᱱ ᱛᱟᱢᱟ ᱵᱚᱞᱮ? ᱪᱮᱫ ᱞᱮᱠᱟᱱ ᱨᱟᱱ? ᱤᱧ ᱧᱮᱞᱮᱫ ᱢᱮ ᱛᱟᱦᱮᱱᱟ, ᱮᱱᱟᱝ ᱡᱚᱸᱠ ᱠᱚ ᱜᱮᱨ ᱞᱮᱫ ᱢᱮᱭᱟ ᱟᱨᱮᱢ ᱫᱚᱱᱮᱫ ᱠᱟᱱ ᱛᱟᱦᱮᱸ ᱠᱟᱱᱟ ᱠᱟᱡᱟᱠ᱾ ᱠᱷᱮᱛ ᱨᱮᱧ ᱧᱮᱞ, ᱟᱸᱡᱚᱢ ᱢᱮ, ᱠᱷᱮᱛ ᱨᱮᱧ ᱧᱮᱞ ᱞᱮᱫ ᱢᱮᱭᱟ, ᱤᱧ ᱯᱷᱟᱨᱟᱠ ᱨᱮᱧ ᱛᱟᱦᱮᱸ ᱠᱟᱱᱟ, ᱚᱸᱰᱮ ᱰᱟᱝᱨᱟᱧ ᱮᱥᱮᱫ ᱠᱟᱜ ᱠᱚ ᱛᱟᱦᱮᱸ ᱠᱟᱱᱟ᱾ ᱟᱨ ᱜᱮᱨ ᱠᱮᱫ ᱢᱮᱭᱟ ᱠᱚ, ᱠᱷᱩᱵ ᱮᱢ ᱫᱚᱱ ᱠᱮᱫᱟ, ᱤᱱᱟᱹ ᱛᱟᱭᱚᱢ ᱜᱮᱢ ᱢᱚᱸᱰᱷᱟᱭᱮᱱᱟ᱾ ᱚᱠᱚᱭ ᱛᱚᱵᱮᱢ ᱪᱷᱟᱰᱟᱣ ᱞᱮᱫᱤᱧᱟ? ᱤᱧ ᱫᱚ ᱰᱟᱝᱨᱟ ᱜᱩᱯᱤ ᱴᱷᱮᱡ ᱠᱷᱚᱱ ᱤᱧ ᱪᱷᱟᱰᱟᱣ ᱢᱮᱭᱟ? ᱤᱧ ᱫᱚᱢ ᱧᱮᱞ ᱞᱤᱫᱤᱧᱟ, ᱵᱟᱢ ᱫᱟᱹᱲ ᱤᱫᱤᱭᱟ? ᱟᱸᱡᱚᱢ ᱢᱮ᱾ ᱟᱨ ᱛᱚᱵᱮ ᱟᱫᱚ ᱛᱚᱵᱮ ᱩᱱᱤ ᱢᱤᱫᱴᱟᱝ ᱠᱩᱲᱤ ᱟᱢ ᱴᱷᱮᱡ ᱮ ᱛᱩᱫ ᱮᱫ ᱠᱟᱱ ᱛᱟᱦᱮᱸᱫ, ᱩᱱᱤ ᱜᱟᱥᱟᱣ ᱪᱷᱟᱰᱟᱣ ᱠᱮᱫᱮ ᱛᱟᱢ, ᱪᱮᱫ ᱵᱟᱹᱧ ᱧᱮᱞ ᱞᱮᱫ ᱢᱮᱭᱟ? ᱟᱫᱚ ᱚᱱᱟ ᱛᱮᱜᱮ ᱟᱢ ᱦᱤᱡᱩᱜ ᱠᱟᱱᱤᱧ ᱧᱮᱞ ᱠᱮᱫ ᱢᱮᱠᱷᱟᱡ ᱚᱱᱟ ᱨᱟᱱ ᱫᱚᱧ ᱡᱚᱜᱟᱲ ᱠᱮᱫᱟ᱾ ᱟᱨ ᱚᱱᱟ ᱨᱟᱱᱤᱧ ᱡᱚᱜᱟᱲ ᱠᱮᱫᱟ, ᱟᱨ ᱚᱱᱟ ᱨᱟᱱ ᱫᱚ ᱱᱚᱜᱼᱚ ᱱᱚᱸᱰᱮᱧ ᱫᱚᱦᱚ ᱠᱟᱫᱟ, ᱱᱚᱜᱼᱚ ᱱᱚᱸᱰᱮ᱾ ᱞᱟᱡ ᱦᱚᱲ ᱞᱮᱠᱟ ᱞᱟᱡ ᱨᱮᱢ ᱫᱚᱦᱚ ᱠᱟᱫᱟ? ᱞᱟᱡ ᱫᱚ ᱞᱟᱡ ᱦᱚᱲ ᱞᱮᱠᱟ, ᱞᱟᱡ ᱠᱟᱱ ᱜᱮᱭᱟ᱾ ᱢᱮᱱᱠᱷᱟᱱ ᱚᱱᱟ ᱨᱟᱱ ᱠᱟᱱᱟ, ᱱᱚᱸᱰᱮᱧ ᱫᱚᱦᱚ ᱠᱟᱫᱟ᱾ ᱚᱱᱟ ᱨᱟᱱᱤᱧ ᱞᱟᱜᱟᱣ ᱟᱢᱟ, ᱟᱨ ᱡᱚᱠ ᱫᱚ ᱡᱟᱹᱛ ᱨᱮ ᱵᱟᱭ ᱜᱮᱨ ᱢᱮᱭᱟ, ᱜᱮᱨᱮᱱᱴᱤ ᱠᱮ ᱥᱟᱛ, 100% ᱤᱧ ᱢᱮᱱᱮᱫ ᱠᱟᱱᱟ᱾ ᱡᱤᱱᱫᱜᱤ ᱨᱮ ᱡᱟᱹᱛ ᱨᱮᱜᱮ ᱩᱱᱤ ᱡᱚᱠ ᱫᱚ ᱵᱟᱭ ᱜᱮᱨ ᱫᱟᱲᱮᱭᱟᱢᱟ, ᱱᱚᱣᱟ ᱨᱟᱱ ᱛᱟᱦᱮᱱ ᱵᱷᱳᱨ᱾ ᱪᱮᱫ ᱚᱱᱟ ᱞᱟᱡ ᱨᱮᱫᱚ ᱨᱟᱱ ᱫᱚᱢ ᱫᱚᱦᱚ ᱠᱟᱫᱟ? ᱪᱮᱫ ᱨᱟᱱ? ᱚᱠᱟ ᱴᱷᱮᱡ ᱵᱷᱟᱞᱟᱧ ᱫᱚᱦᱚᱭᱟ? ᱟᱫᱚ ᱱᱚᱰᱮᱧ ᱫᱚᱦᱚ ᱠᱟᱫᱟ ᱵᱚᱞᱮ᱾ ᱱᱚᱣᱟ ᱨᱟᱱ᱾ ᱟᱫᱚᱧ ᱢᱮᱱᱫᱟ ᱪᱮᱫ ᱮ ᱰᱩᱦᱩ ᱠᱟᱫᱟ? ᱰᱩᱦᱩ ᱫᱚ ᱵᱟᱝ, ᱱᱚᱣᱟ ᱨᱟᱱ ᱠᱟᱱᱟ᱾ ᱟᱸᱡᱚᱢ ᱢᱮ, ᱱᱚᱣᱟ ᱨᱟᱱᱤᱧ ᱩᱰᱩᱠᱮᱫ ᱠᱟᱱᱟ ᱟᱨ ᱞᱟᱜᱟᱣ ᱢᱮ᱾ ᱟᱨ ᱱᱚᱣᱟ ᱨᱟᱱᱮᱢ ᱞᱟᱜᱟᱣ ᱞᱮᱠᱷᱟᱡ ᱡᱚᱠ ᱫᱚ ᱵᱟᱠᱚ ᱜᱮᱨ ᱢᱮᱭᱟ᱾ ᱟᱨ ᱟᱢ ᱥᱟᱶ ᱥᱟᱶᱛᱮ ᱡᱟᱦᱟᱸᱭ ᱱᱚᱣᱟ ᱨᱟᱱ, ᱟᱨ ᱡᱟᱦᱟᱸᱭ ᱜᱚᱜᱚ ᱦᱚᱲ ᱦᱚᱸ ᱥᱮ ᱠᱩᱲᱤ ᱦᱚᱲ ᱥᱮ ᱵᱟᱹᱦᱩ ᱠᱩᱲᱤ, ᱡᱚᱠ ᱯᱮ ᱵᱚᱛᱚᱨ ᱟᱠᱚ ᱠᱟᱱ ᱠᱷᱟᱡ, ᱡᱚᱠ ᱯᱮ ᱵᱚᱛᱚᱨ ᱟᱠᱚ ᱠᱟᱱ ᱠᱷᱟᱡ, ᱚᱱᱟ ᱨᱮᱱᱟᱜ ᱨᱟᱱ ᱛᱮᱦᱮᱧ ᱫᱚ ᱟᱯᱮ ᱯᱮ ᱪᱮᱫᱟ᱾ ᱛᱮᱦᱮᱧ ᱤᱧ ᱪᱮᱫ ᱟᱯᱮ ᱠᱟᱱᱟ, ᱟᱨ ᱚᱱᱟ ᱨᱮᱭᱟᱜ ᱨᱟᱱ, ᱚᱱᱟ ᱨᱟᱱ ᱞᱟᱜᱟᱣ ᱯᱮ᱾ ᱡᱚᱠ ᱫᱚ ᱜᱮᱨᱮᱱᱴᱤ ᱠᱮ ᱥᱟᱛ ᱤᱧ ᱢᱮᱱᱮᱫ ᱠᱟᱱᱟ, ᱵᱟᱠᱚ ᱜᱮᱨ ᱯᱮᱭᱟ, ᱡᱟᱹᱛ ᱨᱮ ᱵᱟᱠᱚ ᱜᱮᱨ ᱯᱮᱭᱟ᱾ ᱟᱨ ᱱᱚᱣᱟ ᱨᱟᱱ ᱫᱚ ᱵᱤᱰᱟᱹᱣᱟᱜ ᱨᱟᱱ ᱠᱟᱱᱟ, ᱞᱟᱦᱟᱛᱮ ᱞᱟᱜᱟᱣ ᱟᱹᱜᱩᱣᱟᱜ ᱨᱟᱱ ᱠᱟᱱᱟ᱾ ᱟᱨ ᱱᱚᱣᱟ ᱨᱟᱱ ᱞᱟᱜᱟᱣ ᱛᱟᱵᱚᱱ ᱯᱮ᱾ ᱟᱨ ᱯᱟᱥᱮᱡ ᱛᱤᱱᱟᱹᱜ ᱦᱚᱲ ᱯᱟᱥᱮᱡ ᱡᱚᱠ ᱯᱮ ᱵᱚᱛᱚᱨ ᱟᱠᱚ ᱠᱟᱱᱟ, ᱩᱱᱟᱹᱜ ᱦᱚᱲ ᱫᱚ ᱯᱟᱥᱮᱡ ᱱᱤᱛ ᱯᱮ ᱢᱮᱱᱮᱫ ᱠᱟᱱᱟ, ᱛᱤᱱ ᱨᱮ ᱱᱚᱣᱟ ᱨᱟᱱᱮ ᱩᱰᱩᱠᱟ, ᱟᱞᱮ ᱦᱚᱸᱞᱮ ᱧᱮᱞᱟ᱾ ᱟᱫᱚ ᱱᱚᱣᱟ ᱨᱟᱱᱤᱧ ᱧᱮᱞ ᱦᱚᱪᱚ ᱯᱮᱭᱟ᱾ ᱟᱨ ᱱᱚᱣᱟ ᱨᱟᱱᱤᱧ ᱧᱮᱞ ᱦᱚᱪᱚ ᱯᱮ ᱠᱷᱟᱱ, ᱚᱱᱟ ᱧᱮᱞ ᱞᱟᱦᱟᱨᱮ ᱢᱟᱥᱮ ᱢᱤᱫᱴᱟᱝ ᱞᱟᱭᱤᱠ ᱫᱚᱯᱮ, ᱞᱟᱭᱤᱠ ᱛᱟᱵᱚᱱ ᱯᱮ᱾ ᱟᱹᱣᱨᱤ ᱧᱮᱞ ᱠᱷᱚᱡ ᱫᱚ ᱪᱮᱫ ᱠᱚ ᱞᱟᱭᱤᱠ? ᱦᱮᱸ, ᱴᱷᱤᱠ, ᱴᱷᱤᱠ᱾ ᱟᱹᱣᱨᱤ ᱧᱮᱞ ᱠᱷᱚᱡ ᱫᱚ ᱠᱩᱥᱤᱭᱟᱜᱼᱟ ᱵᱟᱠᱚ ᱠᱩᱥᱤᱭᱟᱜᱼᱟ, ᱪᱤᱠᱟ ᱠᱚ ᱞᱟᱭᱤᱠᱟ? ᱟᱪᱪᱷᱟ, ᱴᱷᱤᱠ ᱜᱮᱭᱟ, ᱧᱮᱞ ᱠᱟᱛᱮ ᱜᱮᱯᱮ ᱞᱟᱭᱤᱠᱟ᱾ ᱟᱨ ᱵᱟᱯᱮ ᱞᱟᱭᱤᱠ ᱨᱮᱦᱚᱸ ᱠᱳᱭ ᱵᱟᱨ ᱵᱟᱝ ᱠᱟᱱᱟ, ᱢᱮᱱᱠᱷᱟᱱ ᱡᱚᱠ ᱠᱷᱚᱱ ᱵᱟᱧᱪᱟᱜ ᱞᱟᱹᱜᱤᱫ ᱨᱟᱱ ᱫᱚ ᱪᱮᱫ ᱯᱮ᱾ ᱪᱮᱫᱟᱜ ᱡᱚᱠ ᱫᱚ ᱡᱚᱛᱚ ᱜᱚᱜᱚ ᱦᱚᱲ, ᱡᱚᱛᱚ ᱫᱚ ᱵᱟᱝ, ᱵᱚᱞᱮ ᱢᱤᱫ ᱵᱟᱨ ᱠᱚᱫᱚ ᱵᱟᱝ, ᱟᱫᱚ ᱰᱷᱮᱨ ᱠᱷᱟᱡ ᱰᱷᱮᱨ ᱜᱚᱜᱚ ᱦᱚᱲ ᱡᱚᱠ ᱫᱚᱠᱚ ᱵᱚᱛᱚᱨᱚᱜ ᱜᱮᱭᱟ᱾ ᱟᱫᱚ ᱡᱚᱠ ᱠᱷᱚᱱ ᱵᱚᱛᱚᱨᱚᱜ ᱞᱟᱹᱜᱤᱫ ᱛᱮᱦᱮᱧ ᱫᱚ ᱨᱟᱱ ᱟᱯᱮ ᱠᱚ ᱛᱟᱞᱟᱨᱤᱧ ᱟᱹᱜᱩ ᱟᱠᱟᱫᱟ᱾ ᱫᱮᱱ, ᱫᱮᱱ, ᱧᱮᱞ ᱟᱞᱮ᱾ ᱟᱪᱪᱷᱟ, ᱧᱮᱞ ᱟᱯᱮ ᱟᱨ ᱞᱟᱜᱟᱣ ᱢᱮ ᱱᱤᱛ ᱜᱮ᱾ ᱫᱮᱱ, ᱦᱮᱸ, ᱦᱮᱸ᱾ ᱞᱟᱜᱟᱣ ᱟᱨ ᱵᱟᱹᱧ ᱞᱟᱜᱟᱣ, ᱧᱮᱞᱟ᱾ ᱧᱮᱞ ᱠᱟᱛᱮ ᱫᱚ ᱵᱟᱝ, ᱧᱮᱞ ᱠᱟᱛᱮ ᱫᱚ ᱵᱟᱝ, ᱞᱟᱜᱟᱣ ᱦᱩᱭᱩᱜᱼᱟ, ᱛᱚᱵᱮ ᱟᱢ ᱛᱮᱜᱮ ᱡᱚᱠ ᱠᱷᱚᱡ ᱫᱚᱢ ᱵᱟᱧᱪᱟᱜᱼᱟ᱾ ᱧᱮᱞ ᱢᱮ, ᱦᱳᱭ, ᱨᱟᱱᱤᱧ ᱩᱰᱩᱠ ᱫᱟ᱾ ᱠᱩᱥᱤ ᱜᱮᱭᱟ ᱯᱮ? ᱱᱚᱜᱼᱚᱭ ᱨᱟᱱᱤᱧ ᱩᱰᱩᱠ ᱫᱟ᱾ ᱟᱨ ᱱᱤᱛᱚᱜ ᱱᱚᱣᱟ ᱨᱟᱱᱤᱧ ᱞᱟᱜᱟᱣ ᱦᱚᱪᱚᱭᱮᱭᱟ᱾ ᱟᱨ ᱱᱚᱣᱟ ᱨᱟᱱᱮ ᱞᱟᱜᱟᱣᱟ ᱟᱨ ᱜᱟᱹᱪᱷᱤ ᱛᱩᱫ ᱮ ᱪᱟᱞᱟᱜᱼᱟ, ᱡᱚᱠ ᱫᱚ ᱡᱟᱹᱛ ᱨᱮ ᱵᱟᱠᱚ ᱜᱮᱨᱮᱭᱟ᱾ ᱟᱨ ᱥᱟᱶᱛᱮ ᱟᱯᱮ ᱦᱚᱸ ᱛᱤᱱᱟᱹᱜ ᱦᱚᱲ ᱡᱚᱠ ᱯᱮ ᱵᱚᱛᱚᱨ ᱟᱠᱚ ᱠᱟᱱᱟ, ᱟᱯᱮ ᱦᱚᱸ ᱱᱚᱣᱟ ᱨᱟᱱ ᱞᱟᱜᱟᱣ ᱯᱮ᱾ ᱟᱨ ᱱᱚᱣᱟ ᱨᱟᱱ ᱞᱟᱜᱟᱣ ᱨᱮ ᱟᱞᱚ ᱯᱮ ᱞᱟᱡᱟᱜᱼᱟ, ᱟᱞᱚ ᱯᱮ ᱵᱚᱛᱚᱨᱚᱜᱼᱟ, ᱡᱚᱠ ᱠᱷᱚᱡ ᱯᱮ ᱵᱟᱧᱪᱟᱜᱼᱟ᱾ ᱟᱨ ᱱᱚᱣᱟ ᱨᱟᱱ ᱞᱟᱜᱟᱣ ᱵᱚᱛᱚᱨᱚᱜ ᱠᱷᱟᱡ ᱥᱮᱢ ᱞᱟᱡᱟᱜ ᱠᱷᱟᱱ, ᱡᱚᱠ ᱫᱚᱭ ᱜᱮᱨ ᱢᱮᱭᱟ᱾ ᱟᱨ ᱵᱟᱝᱠᱷᱟᱱ ᱤᱧ ᱞᱮᱠᱟ ᱡᱩᱨᱤ ᱫᱚᱭ ᱮᱜᱮᱨ ᱢᱮᱭᱟ᱾ ᱧᱮᱞ ᱢᱮ᱾ ᱧᱮᱞ ᱢᱮ᱾ ᱠᱷᱮᱛ ᱨᱮ ᱡᱚᱠ ᱠᱚ ᱮᱜᱮᱨᱟ, ᱵᱟᱝ ᱜᱮᱜᱮᱨᱟ, ᱟᱨ ᱚᱲᱟᱜ ᱨᱮ ᱡᱩᱨᱤ ᱮᱜᱮᱨᱟ, ᱚᱠᱟᱴᱟᱜ ᱮᱢ ᱥᱟᱦᱟᱣᱟ? ᱡᱩᱨᱤᱭᱟᱜ ᱮᱜᱮᱨᱮᱢ ᱥᱟᱦᱟᱣᱟ ᱥᱮ ᱡᱚᱠᱟᱜ ᱜᱮᱨᱮᱢ ᱥᱟᱦᱟᱣᱟ? ᱟᱫᱚ ᱱᱚᱜᱼᱚᱭ ᱚᱱᱟ ᱡᱚᱠ ᱠᱷᱚᱱ ᱵᱟᱧᱪᱟᱣ ᱞᱟᱹᱜᱤᱫ ᱨᱟᱱᱤᱧ ᱩᱰᱩᱠ ᱫᱟ᱾ ᱱᱚᱜᱼᱚᱭ ᱧᱮᱞ ᱢᱮ᱾ ᱱᱚᱜᱼᱚᱭ, ᱪᱮᱫ ᱠᱟᱱᱟ ᱱᱚᱣᱟ? ᱵᱟᱲᱟᱭ ᱜᱮᱭᱟᱢ? ᱱᱚᱣᱟ ᱢᱟ ᱢᱚᱡᱟ ᱠᱟᱱ᱾ ᱢᱚᱡᱟ ᱠᱟᱱ᱾ ᱦᱳᱭ, ᱦᱳᱭ᱾ ᱱᱚᱣᱟ ᱛᱮ ᱵᱚᱞᱮ ᱡᱚᱠ ᱵᱟᱠᱚ ᱜᱮᱜᱮᱨᱟ? ᱵᱟᱠᱷᱟᱡ ᱫᱚ ᱱᱚᱣᱟ ᱢᱚᱡᱟ ᱦᱚᱨᱚᱜ ᱠᱟᱜ ᱢᱮ᱾ ᱟᱨ ᱱᱚᱣᱟ ᱢᱚᱡᱟ ᱦᱚᱨᱚᱜ ᱠᱟᱜ ᱢᱮ ᱜᱩᱱᱴᱷᱤ ᱦᱟᱹᱵᱤᱡ, ᱮᱠᱮᱱ 25 ᱴᱟᱠᱟ, 30 ᱴᱟᱠᱟ ᱜᱮ ᱫᱟᱢᱚᱜᱼᱟ ᱱᱚᱣᱟ ᱨᱟᱱ ᱫᱚ᱾ ᱱᱚᱣᱟ ᱦᱚᱨᱚᱜ ᱠᱟᱜ ᱢᱮ ᱜᱩᱱᱴᱷᱤ ᱦᱟᱹᱵᱤᱡ ᱟᱨ ᱜᱟᱹᱪᱷᱤ ᱛᱩᱫ ᱢᱮ, ᱟᱨ ᱡᱚᱸᱠ ᱮ ᱜᱮᱨ ᱢᱮᱠᱷᱟᱡ ᱤᱧ ᱞᱟᱹᱭ ᱢᱮ᱾ ᱠᱷᱟᱹᱞᱤ ᱚᱸᱰᱮ ᱱᱚᱣᱟ ᱢᱟ ᱵᱚᱞᱚᱜᱼᱟ᱾ ᱵᱟᱝ, ᱵᱟᱝ, ᱚᱠᱟ ᱴᱷᱮᱡ ᱠᱷᱚᱡ ᱵᱚᱞᱚᱜᱼᱟ? ᱵᱟᱝ, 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 ᱵᱟᱝ᱾ ᱚᱱᱟ ᱨᱮᱭᱟᱜ ᱥᱟᱣᱟᱞ ᱜᱮ ᱵᱟᱹᱱᱩᱜᱼᱟ᱾ ᱵᱟᱝ, ᱵᱟᱝ, ᱵᱚᱞᱚ ᱜᱮ ᱵᱟᱭ ᱵᱚᱞᱚᱜᱼᱟ᱾ ᱰᱟᱴᱟ ᱚᱠᱟ ᱠᱷᱚᱡ, ᱢᱚᱪᱟ ᱚᱠᱟ ᱠᱷᱚᱡ ᱵᱚᱞᱚᱜ ᱛᱟᱭᱟ? ᱱᱚᱣᱟ ᱨᱟᱱ ᱞᱟᱜᱟᱣ ᱢᱮ ᱟᱨ ᱞᱟᱜᱟᱣ ᱠᱟᱛᱮ ᱜᱟᱹᱪᱷᱤ ᱛᱩᱫ ᱢᱮ᱾ ᱡᱚᱸᱠ ᱫᱚ ᱡᱟᱹᱛ ᱨᱮ ᱵᱟᱭ ᱜᱮᱨ ᱢᱮᱭᱟ᱾ ᱟᱫᱚ ᱦᱚᱲ ᱫᱚᱠᱚ ᱞᱟᱸᱫᱟᱭ ᱜᱮᱭᱟ, ᱢᱚᱡᱟ ᱦᱚᱨᱚᱜ ᱠᱟᱛᱮ ᱵᱚᱞᱮ ᱜᱟᱹᱪᱷᱤ ᱛᱩᱫ ᱫᱟ, ᱦᱚᱲ ᱫᱚᱠᱚ ᱞᱟᱸᱫᱟᱭ ᱜᱮᱭᱟ᱾ ᱟᱫᱚ ᱛᱤᱱᱟᱹᱜ ᱟᱫᱚ ᱠᱚ ᱞᱟᱸᱫᱟᱣᱤᱧᱟ ᱥᱮ ᱪᱮᱫ? ᱛᱚᱵᱮ ᱦᱚᱲᱟᱜ ᱞᱟᱸᱫᱟᱢ ᱥᱟᱦᱟᱣ, ᱞᱟᱸᱫᱟᱢ ᱞᱟᱡᱟᱣᱟᱜ ᱠᱟᱱᱟ ᱥᱮ ᱡᱚᱸᱠᱟᱜ ᱜᱮᱨᱮᱢ ᱵᱚᱛᱚᱨᱟᱜ ᱠᱟᱱᱟ? ᱢᱟ, ᱱᱚᱣᱟ ᱨᱟᱱ ᱞᱟᱜᱟᱣ ᱢᱮ, ᱱᱚᱣᱟ ᱦᱚᱨᱚᱜ ᱢᱮ ᱡᱟᱸᱜᱟ ᱨᱮ ᱟᱨ ᱜᱟᱹᱪᱷᱤ ᱛᱩᱫ ᱢᱮ, ᱡᱟᱹᱛ ᱨᱮ ᱡᱚᱸᱠ ᱫᱚ ᱵᱟᱠᱚ ᱜᱮᱨ ᱢᱮᱭᱟ᱾ ᱟᱨ ᱜᱟᱛᱮ ᱠᱚ ᱟᱸᱡᱚᱢ ᱯᱮ, ᱟᱨ ᱜᱟᱛᱮ ᱠᱚ ᱟᱸᱡᱚᱢ ᱯᱮ᱾ ᱞᱟᱹᱴᱩ ᱠᱟᱹᱴᱤᱡ ᱦᱚᱲ ᱠᱚ ᱞᱟᱸᱫᱟᱭ ᱜᱮᱭᱟ, ᱢᱮᱱᱠᱷᱟᱱ ᱡᱚᱸᱠ ᱠᱷᱚᱱ ᱵᱟᱧᱪᱟᱣ ᱜᱮᱭᱟ᱾ ᱟᱨ ᱜᱟᱛᱮ ᱠᱚ, ᱱᱚᱣᱟ ᱨᱟᱱ ᱫᱚ ᱥᱟᱹᱨᱤᱭᱟᱜ ᱠᱟᱱᱟ ᱟᱨ ᱱᱚᱣᱟ ᱫᱚ ᱵᱤᱰᱟᱹᱣᱟᱜ ᱠᱟᱱᱟ ᱟᱨ ᱱᱚᱣᱟ ᱫᱚ ᱞᱟᱜᱟᱣ ᱞᱮᱜᱟᱣᱟᱜ ᱠᱟᱱᱟ᱾ ᱚᱱᱠᱟ ᱜᱮ ᱢᱤᱫ ᱫᱚᱢ ᱟᱞᱮᱭᱟᱜ ᱠᱷᱮᱛ ᱨᱮ ᱢᱤᱫᱴᱟᱝ ᱞᱟᱹᱴᱩ ᱢᱟᱪᱷᱟ ᱠᱷᱮᱛ ᱢᱮᱱᱟᱜ ᱛᱟᱞᱮᱭᱟ, ᱟᱨ ᱚᱱᱟ ᱠᱷᱮᱛ ᱨᱮ ᱟᱹᱰᱤ ᱠᱚ ᱡᱚᱸᱠ ᱠᱚ ᱛᱟᱦᱮᱸ ᱠᱟᱱᱟ ᱟᱨ ᱜᱟᱹᱪᱷᱤ ᱜᱮ ᱵᱟᱞᱮ ᱛᱩᱫ ᱫᱟᱲᱮᱭᱟᱜ ᱠᱟᱱ ᱛᱟᱦᱮᱱᱟ᱾ ᱩᱱ ᱡᱚᱠᱷᱚᱱ ᱚᱠᱟ ᱞᱮᱠᱟ ᱪᱚ ᱫᱤᱢᱟᱜᱽ ᱠᱷᱚᱱ ᱦᱮᱡ ᱮᱱᱟ ᱟᱨ ᱱᱚᱣᱟ ᱞᱮ ᱞᱟᱜᱟᱣ ᱠᱮᱫᱟ ᱟᱨ ᱢᱚᱡᱟ ᱦᱚᱨᱚᱜ ᱠᱟᱛᱮ ᱜᱟᱹᱪᱷᱤ ᱛᱩᱫ ᱞᱮ ᱮᱦᱚᱵ ᱮᱱᱟ ᱟᱨ ᱡᱚᱸᱠ ᱫᱚ ᱵᱟᱠᱚ ᱜᱮᱨ ᱞᱮᱫ ᱞᱮᱭᱟ᱾ ᱱᱚᱣᱟ ᱫᱚ ᱵᱤᱰᱟᱹᱣᱟᱜ ᱨᱟᱱ ᱠᱟᱱᱟ᱾ ᱟᱫᱚ ᱱᱚᱣᱟ ᱢᱚᱡᱟ ᱦᱚᱨᱚᱜ ᱠᱟᱛᱮ ᱜᱟᱹᱪᱷᱤ ᱠᱚ ᱛᱩᱫ ᱠᱷᱟᱱ ᱡᱚᱸᱠ ᱫᱚ ᱵᱟᱠᱚ ᱜᱮᱨ ᱞᱮᱭᱟ᱾ ᱠᱩᱥᱤᱭᱟᱜ ᱠᱟᱱ ᱦᱚᱲ ᱱᱚᱣᱟ ᱫᱚ ᱞᱟᱲᱪᱟᱲ ᱞᱮᱜᱟᱭ ᱯᱮ, ᱟᱨ ᱵᱟᱝ ᱠᱩᱥᱤᱭᱟᱜ ᱠᱟᱱ ᱦᱚᱲ ᱫᱚ ᱟᱞᱚᱯᱮ ᱞᱟᱲᱪᱟᱲᱟ, ᱡᱟᱦᱟᱱ ᱡᱚᱵᱚᱨᱡᱚᱥᱛᱤ ᱫᱚ ᱵᱟᱝ ᱠᱟᱱᱟ᱾ ᱟᱫᱚ ᱱᱚᱣᱟ ᱠᱷᱚᱱ, ᱡᱚᱸᱠ ᱠᱷᱚᱱ ᱫᱚᱢ ᱵᱟᱧᱪᱟᱜᱼᱟ ᱱᱚᱣᱟᱢ ᱦᱚᱨᱚᱜ ᱞᱮᱠᱷᱟᱱ, ᱟᱨ ᱵᱟᱯᱮ ᱯᱟᱹᱛᱭᱟᱹᱜ ᱠᱟᱱ ᱠᱷᱟᱱ ᱞᱮᱜᱟᱭ ᱯᱮ᱾ ᱟᱫᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱦᱟᱹᱵᱤᱡ ᱜᱮ᱾ ᱡᱚᱸᱠ ᱨᱟᱱᱤᱧ ᱞᱟᱹᱭᱟᱫ ᱵᱚᱱᱟ, ᱱᱚᱣᱟ ᱢᱚᱡᱟ ᱵᱚᱱ ᱦᱚᱨᱚᱜ ᱞᱮᱠᱷᱟᱱ ᱡᱚᱸᱠ ᱠᱷᱚᱱ ᱵᱚᱱ ᱵᱟᱧᱪᱟᱜᱼᱟ᱾ ᱰᱷᱮᱨ ᱠᱟᱭᱛᱮ ᱵᱤᱴᱤ ᱜᱤᱫᱽᱨᱟᱹ ᱛᱟᱠᱚ, ᱵᱟᱹᱦᱩ ᱠᱩᱲᱤ ᱠᱚ, ᱜᱚᱜᱚ ᱦᱚᱲ ᱠᱚ ᱱᱚᱣᱟ ᱯᱮ ᱦᱚᱨᱚᱜᱟ, ᱥᱮ ᱵᱟᱵᱟ ᱦᱚᱲ ᱦᱚᱸ ᱡᱟᱦᱟᱸᱭ ᱡᱚᱸᱠ ᱠᱷᱚᱱ ᱵᱚᱱ ᱵᱚᱛᱚᱨᱚᱜ ᱠᱟᱱ ᱠᱷᱟᱡ ᱱᱚᱣᱟ ᱢᱚᱡᱟ ᱛᱮᱵᱚᱱ ᱵᱟᱧᱪᱟᱣ ᱫᱟᱲᱮᱭᱟᱜᱼᱟ᱾ ᱢᱟ ᱛᱚᱵᱮ ᱮᱸᱰᱮᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱦᱟᱹᱵᱤᱡ ᱜᱮ᱾ ᱢᱟ ᱛᱚᱵᱮ ᱟᱨᱦᱚᱸ ᱫᱚᱥᱟᱨ ᱵᱷᱤᱰᱤᱭᱳ ᱨᱮᱵᱚᱱ ᱧᱟᱯᱟᱢᱚᱜᱼᱟ᱾ ᱟᱨ ᱯᱟᱹᱦᱤᱞ ᱜᱮ ᱱᱚᱣᱟ ᱪᱮᱱᱮᱞ ᱨᱮᱯᱮ ᱦᱮᱡ ᱠᱟᱱ ᱠᱷᱟᱡ ᱫᱚ ᱥᱟᱵᱥᱠᱨᱟᱭᱤᱵ ᱠᱟᱜ ᱯᱮ ᱟᱨ ᱞᱟᱭᱤᱠ ᱦᱚᱸ ᱞᱟᱭᱤᱠ ᱠᱟᱜ ᱯᱮ ᱟᱨ ᱟᱯᱮ ᱨᱮᱱ ᱜᱟᱛᱮ ᱠᱚᱦᱚᱸ ᱥᱮᱭᱟᱨ ᱟᱠᱚ ᱯᱮ ᱛᱮᱦᱮᱧᱟᱜ ᱵᱷᱤᱰᱤᱭᱳ ᱫᱚ᱾ ᱪᱮᱫᱟᱜ ᱱᱚᱣᱟ ᱛᱮᱦᱮᱧ ᱜᱟᱯᱟ ᱫᱚ ᱪᱟᱥᱟᱵᱟᱥᱟ ᱫᱤᱱ ᱠᱟᱱᱟ, ᱜᱟᱹᱪᱷᱤ ᱛᱩᱫ ᱫᱤᱱ ᱥᱮ ᱦᱩᱲᱩ ᱨᱚᱦᱚᱭ ᱫᱤᱱ ᱠᱟᱱᱟ, ᱡᱚᱠ ᱠᱷᱚᱱ ᱵᱟᱧᱪᱟᱜ ᱞᱟᱹᱜᱤᱫ ᱡᱮᱢᱚᱱ ᱱᱚᱣᱟ ᱨᱟᱱ ᱠᱚ ᱪᱮᱫ ᱫᱟᱲᱮᱭᱟᱜ, ᱱᱚᱣᱟ ᱵᱷᱤᱰᱤᱭᱳ ᱫᱚ ᱥᱮᱭᱟᱨ ᱯᱮ, ᱡᱮᱢᱚᱱ ᱱᱚᱣᱟ ᱨᱟᱱ ᱠᱚ, ᱡᱚᱠ ᱨᱮᱭᱟᱜ ᱨᱟᱱ ᱠᱚ ᱪᱮᱫ ᱫᱟᱲᱮᱭᱟᱜ᱾ ᱢᱟ ᱛᱚᱵᱮ ᱥᱟᱱᱟᱢ ᱜᱟᱛᱮ ᱠᱚ, ᱟᱹᱞᱤᱧ ᱥᱮᱫ ᱠᱷᱚᱱ ᱡᱚᱛᱚ ᱠᱚ ᱟᱹᱰᱤ ᱢᱟᱱᱚᱛ ᱡᱚᱦᱟᱨ᱾ ᱡᱚᱦᱟᱨ᱾